ᱟᱫᱚ ᱫᱤᱥᱚᱢ ᱜᱚᱢᱠᱮ ᱡᱤᱛ ᱵᱚᱸᱜᱟ ᱥᱟᱞᱠᱷᱟᱱ ᱢᱩᱨᱢᱩ ᱱᱤᱛ ᱟᱵᱚ ᱛᱟᱞᱟᱨᱮ ᱠᱟᱛᱷᱟ ᱠᱤᱱ ᱫᱚᱦᱚᱭᱟ᱾ ᱟᱫᱚ ᱥᱟᱱᱟᱢ ᱠᱚ ᱡᱚᱦᱟᱨ᱾ ᱛᱮᱦᱮᱧ 10 ᱵᱟᱡᱟ ᱤᱧ ᱟᱨ ᱢᱮᱰᱟᱢ ᱞᱤᱧ ᱚᱰᱚᱠ ᱞᱮᱱᱟ ᱟᱨ ᱟᱹᱞᱤᱧ ᱥᱟᱞᱟᱜ ᱛᱮ ᱵᱤᱢᱚ ᱢᱩᱨᱢᱩ, ᱩᱱᱤ ᱦᱚᱸ ᱥᱮᱱ ᱞᱮᱱᱟᱭ᱾ ᱟᱫᱚ ᱯᱩᱨᱵᱤ ᱥᱤᱝᱵᱷᱩᱢ ᱡᱤᱞᱟᱹ ᱨᱮᱭᱟᱜ ᱟᱥᱚᱱᱵᱚᱱᱤ ᱯᱚᱧᱪᱟᱭᱮᱛ ᱢᱤᱫᱴᱟᱝ ᱢᱮᱱᱟᱜᱼᱟ, ᱯᱚᱴᱠᱟ ᱵᱞᱚᱠ 1 ᱨᱮ᱾ ᱚᱸᱰᱮ ᱟᱵᱚᱭᱤᱡ ᱢᱤᱫᱴᱟᱝ ᱢᱟᱨᱮ ᱱᱮᱛᱟ ᱥᱩᱠᱞᱟᱞ ᱢᱩᱨᱢᱩ ᱥᱟᱞᱟᱜ ᱧᱟᱯᱟᱢ ᱞᱟᱹᱜᱤᱫ, ᱠᱟᱨᱚᱱ ᱩᱱᱤᱭᱟᱜ ᱟᱹᱛᱩ ᱫᱚ ᱧᱩᱛᱩᱢ ᱛᱟᱭ ᱠᱩᱫᱟᱹᱯᱟᱞ, ᱟᱥᱟᱱᱵᱚᱱᱤ ᱡᱤᱯᱤ, ᱚᱱᱟ ᱫᱚ ᱠᱟᱹᱱᱤᱠᱚᱞᱟ ᱟᱹᱛᱩ ᱥᱩᱨ ᱨᱮ ᱢᱮᱱᱟᱜᱼᱟ᱾ ᱟᱨ ᱥᱚᱨᱚᱱ ᱨᱮᱠᱷᱟ ᱜᱟᱰᱟ ᱱᱚᱣᱟ ᱯᱟᱥᱴᱟ, ᱚᱱᱟ ᱜᱟᱰᱟ ᱰᱷᱚᱸᱜᱟ ᱛᱮᱢ ᱯᱟᱨᱚᱢ ᱞᱮᱠᱷᱟᱱ ᱱᱮᱥᱱᱟᱞ ᱦᱟᱭᱣᱮ 33 ᱧᱟᱢᱚᱜᱼᱟ᱾ ᱟᱨ ᱱᱮᱥᱱᱟᱞ ᱦᱟᱭᱣᱮ 33 ᱨᱮ ᱢᱟᱱᱜᱳ ᱪᱚᱠ ᱪᱮ ᱛᱷᱟᱱᱟ ᱮᱨᱤᱭᱟ ᱠᱷᱚᱡ ᱜᱟᱞᱩᱰᱤ ᱛᱷᱟᱱᱟ, ᱜᱷᱟᱴᱥᱤᱞᱟᱹ ᱛᱷᱟᱱᱟ ᱦᱚᱨ ᱨᱮ ᱟᱹᱰᱤᱜᱟᱱ ᱥᱟᱱᱛᱟᱞ ᱟᱹᱛᱩ ᱟᱨ ᱵᱷᱩᱢᱤᱡ ᱟᱹᱫᱤᱵᱟᱹᱥᱤ ᱟᱹᱛᱩ ᱢᱮᱱᱟᱜᱼᱟ, ᱞᱮᱠᱤᱱ ᱚᱸᱰᱮ ᱟᱵᱚᱣᱟᱜ ᱠᱟᱹᱢᱤ ᱱᱤᱛ ᱦᱟᱹᱵᱤᱡ ᱵᱟᱝ ᱥᱟᱵ ᱠᱮᱴᱮᱡ ᱟᱠᱟᱱᱟ᱾ ᱟᱫᱚ ᱛᱮᱦᱮᱧ ᱥᱩᱠᱞᱟᱞ ᱢᱩᱨᱢᱩ ᱥᱟᱞᱟᱜ ᱥᱮᱱ ᱠᱟᱛᱮ ᱧᱟᱯᱟᱢ ᱦᱩᱭᱱᱟ 12 ᱵᱟᱡᱟ ᱞᱮᱠᱟ, ᱟᱨ ᱚᱸᱰᱮ ᱜᱮ 1.5 ᱜᱷᱚᱱᱴᱟ ᱜᱟᱱ ᱫᱩᱲᱩᱵ ᱛᱟᱦᱮᱸ ᱠᱟᱛᱮ ᱩᱱᱤ ᱵᱩᱡᱷᱟᱹᱣ ᱟᱫᱮᱭᱟ ᱪᱮ ᱱᱮᱥᱱᱟᱞ ᱦᱟᱭᱣᱮ 33 ᱨᱮ ᱟᱵᱚ ᱦᱚᱲ ᱥᱮᱸᱜᱮᱞ ᱠᱷᱩᱱᱴᱤ ᱧᱟᱢ ᱚᱰᱚᱠ ᱦᱩᱭᱩᱜᱼᱟ, ᱟᱨ ᱵᱟᱝᱠᱷᱟᱱ ᱩᱱᱠᱩ ᱫᱚ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱨᱮᱜᱮ ᱡᱮᱛᱮ ᱢᱮᱱᱟᱜ ᱠᱚᱣᱟ᱾ ᱟᱫᱚ ᱩᱱᱤ ᱢᱮᱱ ᱠᱮᱜᱼᱟᱭ, ᱵᱟᱝᱟ, ᱟᱹᱰᱤᱜᱟᱱ ᱜᱟᱛᱮ ᱠᱚ ᱯᱮᱲᱟ ᱠᱚ ᱢᱮᱱᱟᱜ ᱠᱚᱣᱟ, ᱟᱵᱚ ᱵᱚᱱ ᱧᱟᱢ ᱚᱰᱚᱠ ᱠᱚᱣᱟ᱾ ᱟᱫᱚ ᱩᱱᱤ ᱥᱟᱞᱟᱜ ᱜᱟᱞᱢᱟᱨᱟᱣ ᱡᱚᱦᱚᱜ ᱟᱡᱟᱜ ᱚᱲᱟᱜ ᱨᱮ ᱱᱟᱨᱜᱟ ᱢᱤᱫᱴᱟᱝ ᱦᱟᱭᱣᱮ ᱨᱮᱜᱮ ᱡᱟᱭᱜᱟ ᱢᱮᱱᱟᱜᱼᱟ, ᱚᱱᱟ ᱠᱷᱚᱡ 2-3 ᱠᱤᱞᱳᱢᱤᱴᱟᱨ ᱦᱟᱱᱟ ᱯᱟᱥᱴᱟ ᱨᱮ ᱵᱟᱱᱟᱢ ᱜᱷᱩᱴᱩ ᱟᱹᱛᱩ, ᱚᱸᱰᱮᱱᱤᱡ ᱠᱟᱹᱱᱦᱩᱨᱟᱢ ᱢᱩᱨᱢᱩ ᱦᱚᱸᱭ ᱦᱮᱡ ᱞᱮᱱᱟ᱾ ᱟᱫᱚ ᱩᱱᱤ ᱱᱚᱣᱟ ᱠᱟᱛᱷᱟ ᱠᱚ ᱟᱸᱡᱚᱢ ᱠᱮᱜᱼᱟ ᱟᱨ ᱩᱱᱤ ᱦᱚᱸᱭ ᱢᱮᱱ ᱠᱮᱜᱼᱟ, "ᱵᱟᱝᱟ, ᱱᱚᱣᱟ ᱠᱟᱹᱢᱤ ᱜᱟᱱᱚᱜᱼᱟ, ᱠᱟᱹᱢᱤᱭᱟᱵᱚ᱾" ᱟᱫᱚ ᱚᱱᱠᱟᱛᱮ ᱢᱤᱫᱴᱟᱝ ᱞᱤᱝᱠ ᱢᱮᱱ ᱛᱮᱦᱮᱧ ᱥᱩᱠᱞᱟᱞ ᱢᱩᱨᱢᱩ ᱥᱟᱞᱟᱜ ᱧᱟᱯᱟᱢ ᱜᱟᱞᱢᱟᱨᱟᱣ ᱨᱮ ᱧᱟᱢ ᱮᱱᱟ᱾ ᱚᱸᱰᱮ ᱟᱨ ᱢᱤᱫ ᱦᱚᱲ ᱯᱩᱨᱩᱞᱤᱭᱟᱹ ᱡᱤᱞᱟᱹ ᱵᱟᱸᱫᱣᱟᱱ ᱵᱞᱚᱠ ᱨᱤᱱᱤᱡ ᱵᱤᱱᱮᱥᱣᱚᱨ ᱢᱩᱨᱢᱩ ᱦᱚᱸᱭ ᱛᱟᱦᱮᱸ ᱠᱟᱱᱟ᱾ ᱟᱡᱟᱜ ᱟᱹᱛᱩ ᱨᱮᱭᱟᱜ ᱧᱩᱛᱩᱢ ᱥᱟᱞᱤᱰᱤ ᱟᱨ ᱯᱚᱧᱪᱟᱭᱮᱛ ᱪᱮ ᱚᱧᱪᱚᱞ ᱫᱚ ᱠᱟᱱᱟ ᱠᱩᱪᱤᱭᱟᱹ᱾ ᱟᱫᱚ ᱟᱹᱰᱤᱜᱟᱱ ᱠᱟᱛᱷᱟ ᱠᱚᱭ ᱞᱟᱹᱭ ᱠᱮᱜᱼᱟ᱾ ᱟᱫᱚᱭ ᱞᱟᱹᱭ ᱠᱮᱜᱼᱟ, ᱤᱧ ᱦᱚᱸᱠᱚ ᱵᱟᱨᱚᱱ ᱟᱠᱟᱫᱤᱧᱟ ᱠᱷᱨᱤᱥᱴᱟᱱᱚᱜ ᱟᱹᱧ ᱢᱮᱱᱛᱮ᱾ ᱟᱫᱚ ᱠᱚ ᱵᱩᱡᱷᱟᱹᱣ ᱵᱟᱲᱟ ᱠᱤᱫᱤᱧᱟ, ᱟᱞᱚ ᱟᱢ ᱠᱷᱨᱤᱥᱴᱟᱱ ᱫᱚ᱾ ᱛᱟᱭᱚᱢ ᱵᱟᱨᱚᱱ ᱵᱟᱲᱟ ᱠᱟᱫᱤᱧ ᱛᱮᱠᱚ ᱟᱹᱛᱩ ᱵᱟᱹᱜᱤ ᱠᱟᱛᱮ ᱮᱴᱟᱜ ᱨᱮ ᱚᱲᱟᱜ ᱵᱮᱱᱟᱣ ᱠᱟᱛᱮ ᱱᱤᱛᱚᱜ ᱢᱤᱱᱟᱹᱧᱟ᱾ ᱟᱫᱚ ᱯᱩᱨᱩᱞᱤᱭᱟᱹ ᱡᱤᱞᱟᱹ ᱨᱮᱱ ᱟᱵᱚ ᱡᱟᱦᱟᱸᱭ ᱱᱮᱛᱟ ᱠᱚ ᱢᱮᱱᱟᱜ ᱯᱮ ᱠᱷᱟᱱ, ᱱᱩᱭᱟᱜ ᱯᱷᱳᱱ ᱱᱚᱢᱵᱚᱨ ᱛᱷᱚᱲᱟ ᱚᱞ ᱯᱮ ᱛᱟᱵᱚᱱ᱾ ᱫᱤᱱᱮᱥᱣᱚᱨ ᱢᱩᱨᱢᱩ, ᱵᱟᱸᱫᱣᱟᱱ ᱵᱞᱚᱠ, ᱟᱹᱛᱩ ᱥᱟᱞᱤᱰᱤ ᱟᱨ ᱚᱧᱪᱚᱞ ᱠᱩᱪᱤᱭᱟᱹ᱾ ᱟᱨ ᱯᱷᱳᱱ ᱱᱚᱢᱵᱚᱨ ᱫᱚ ᱠᱟᱱᱟ 8389822623, 8389822623᱾ ᱛᱚ ᱱᱚᱣᱟ ᱥᱩᱠᱞᱟᱞ ᱢᱩᱨᱢᱩ ᱠᱩᱫᱟᱯᱟᱞ ᱟᱹᱛᱩ ᱠᱷᱚᱡ ᱛᱟᱭᱚᱢ ᱡᱟᱫᱩᱜᱚᱲᱟ ᱨᱮ ᱦᱟᱛᱟ ᱞᱮ ᱦᱮᱡ ᱮᱱᱟ᱾ ᱠᱩᱪ ᱯᱚᱛᱨᱚᱠᱟᱨ ᱠᱚ ᱥᱟᱞᱟᱜ ᱧᱟᱯᱟᱢ ᱩᱭᱦᱟᱹᱨ ᱠᱟᱛᱮ, ᱛᱚ ᱵᱟᱞᱮ ᱧᱟᱯᱟᱢ ᱫᱟᱲᱮᱭᱟᱫ ᱠᱚᱣᱟ᱾ ᱛᱟᱭᱚᱢ ᱫᱚ ᱦᱟᱛᱟ ᱠᱷᱚᱡ ᱴᱟᱴᱟ ᱨᱳᱰ ᱨᱮ ᱜᱤᱛᱤᱞᱚᱛᱟ, ᱟᱫᱚ ᱚᱸᱰᱮ ᱢᱤᱫᱴᱟᱝ ᱵᱷᱩᱢᱤᱡᱽ ᱥᱚᱢᱟᱡᱽ ᱨᱤᱱᱤᱡ ᱞᱤᱰᱟᱨ, ᱩᱱᱤ ᱫᱚ ᱤᱧ ᱤᱧ ᱴᱟᱴᱟ ᱥᱴᱤᱞ ᱨᱮ ᱚᱯᱷᱤᱥᱟᱨ ᱤᱧ ᱛᱟᱦᱮᱸ ᱠᱟᱱ ᱡᱚᱦᱚᱜ ᱢᱤᱫᱴᱟᱝ ᱠᱟᱹᱢᱤ ᱨᱤᱧ ᱞᱟᱜᱟᱣ ᱞᱮᱫᱮᱭᱟ ᱥᱚᱥᱚᱫᱷᱚᱨ ᱥᱤᱝ ᱥᱚᱨᱫᱟᱨ᱾ ᱛᱟᱭᱚᱢ ᱩᱱᱤ ᱥᱟᱞᱟᱜ ᱯᱨᱟᱭ 1 ᱜᱷᱚᱱᱴᱟ ᱞᱮ ᱫᱩᱲᱩᱵ ᱮᱱᱟ, ᱵᱤᱥᱛᱟᱨ ᱛᱮ ᱠᱟᱛᱷᱟ ᱵᱩᱡᱷᱟᱹᱣ ᱠᱮᱫᱮᱭᱟ ᱡᱮ ᱴᱟᱴᱟ ᱟᱨ ᱦᱟᱛᱟ ᱛᱟᱞᱟᱨᱮ ᱡᱟᱦᱟᱸ ᱥᱟᱱᱛᱟᱞ ᱟᱹᱛᱩ ᱠᱚ ᱢᱮᱱᱟᱜᱼᱟ, ᱵᱷᱩᱢᱤᱡ ᱟᱹᱛᱩ ᱠᱚ, ᱠᱚᱢ ᱥᱮ ᱠᱚᱢ 10 ᱦᱚᱲ ᱱᱮᱛᱟ ᱡᱟᱦᱟᱸᱭ ᱥᱚᱢᱟᱡᱽ ᱥᱩᱫᱷᱟᱹᱨ ᱠᱟᱹᱢᱤ ᱨᱮ ᱜᱚᱲᱚᱜ ᱥᱟᱱᱟ ᱠᱚᱣᱟ, ᱱᱤᱥᱟᱹ ᱠᱚ ᱵᱚᱱᱫᱚᱭ ᱞᱟᱹᱜᱤᱫ, ᱰᱟᱹᱱ ᱠᱚ ᱪᱟᱵᱟ ᱠᱚ ᱞᱟᱹᱜᱤᱫ ᱟᱨ ᱱᱚᱣᱟ ᱵᱟᱨᱚᱱ ᱵᱟᱲ ᱠᱚ, ᱩᱱᱠᱩᱣᱟᱜ ᱟᱵᱚ ᱢᱤᱴᱤᱝ ᱱᱚᱰᱮ ᱫᱚᱦᱚ ᱞᱟᱹᱠᱛᱤᱜ ᱠᱟᱱᱟ, ᱛᱟᱠᱤ ᱟᱹᱛᱩ ᱟᱹᱛᱩ ᱨᱮ ᱟᱨ ᱱᱤᱥᱟᱹ ᱠᱚ ᱪᱟᱵᱟᱭ ᱨᱮᱭᱟᱜ ᱱᱚᱣᱟ ᱠᱟᱹᱢᱤ ᱵᱚ ᱮᱦᱚᱵ ᱫᱟᱲᱮᱭᱟᱜᱼᱟ᱾ ᱟᱫᱚ ᱟᱡ ᱟᱨ ᱟᱡᱤᱡ ᱠᱚᱲᱟ ᱠᱤᱱ ᱟᱸᱡᱚᱢ ᱠᱮᱜᱼᱟ, ᱟᱹᱰᱤ ᱠᱤᱱ ᱠᱩᱥᱤᱭᱮᱱᱟ, ᱮᱠᱫᱚᱢ ᱵᱚ ᱠᱟᱹᱢᱤᱭᱟ᱾ ᱟᱫᱚ ᱱᱚᱜᱼᱚᱭ 2-3 ᱫᱤᱱ ᱥᱚᱠᱛᱚᱭ ᱫᱟᱜ ᱟᱠᱟᱫ, ᱪᱟᱥ ᱠᱟᱹᱢᱤ ᱨᱮᱠᱚ ᱞᱟᱜᱟᱣ ᱟᱠᱟᱱᱟ᱾ ᱛᱚ ᱢᱤᱫ ᱦᱟᱴ ᱯᱚᱨᱮ ᱢᱤᱫᱴᱟᱝ ᱢᱤᱴᱤᱝ ᱟᱡᱟᱜ ᱚᱲᱟᱜ ᱨᱮᱜᱮ, ᱚᱱᱟ ᱨᱳᱰ ᱪᱮᱛᱟᱱ ᱨᱮ ᱢᱮᱱᱟᱜᱼᱟ ᱱᱟᱦᱟᱜ, ᱦᱩᱭᱩᱜᱼᱟ᱾ ᱟᱫᱚ ᱱᱚᱣᱟ ᱜᱮ ᱠᱟᱹᱴᱤᱡ ᱵᱤᱥᱛᱟᱨ ᱛᱮ ᱨᱤᱯᱳᱨᱴ ᱤᱧ ᱞᱟᱹᱭᱮᱫ ᱯᱮᱭᱟ᱾ ᱵᱷᱤᱢᱚ ᱢᱩᱨᱢᱩ ᱦᱚᱸᱭ ᱞᱟᱹᱭ ᱠᱮᱫ ᱜᱮᱭᱟ, ᱟᱫᱚ ᱩᱱᱤ ᱫᱚ ᱵᱤᱥᱛᱟᱨ ᱛᱮ ᱵᱟᱭ ᱞᱟᱹᱭᱮᱫ ᱯᱮᱭᱟ᱾ ᱫᱚᱥᱟᱨ ᱠᱟᱛᱷᱟ, ᱵᱷᱤᱢᱚ ᱡᱟᱦᱟᱸ ᱠᱟᱛᱷᱟᱭ ᱞᱟᱹᱭᱮᱫ ᱛᱟᱦᱮᱸᱫ, ᱚᱱᱟ ᱛᱷᱚᱲᱟᱧ ᱵᱩᱡᱷᱟᱹᱣ ᱯᱮᱭᱟ᱾ ᱱᱤᱛ ᱫᱚ ᱥᱟᱱᱛᱟᱞᱤ ᱨᱟᱡᱽ ᱵᱷᱟᱥᱟ ᱵᱮᱱᱟᱜ ᱢᱟ, ᱚᱱᱟ ᱨᱮᱭᱟᱜ ᱟᱱᱫᱳᱞᱚᱱ ᱠᱷᱚᱡ ᱰᱷᱮᱨ ᱟᱱᱫᱳᱞᱚᱱ ᱮᱦᱚᱵ ᱮᱱᱟ᱾ ᱚᱞᱪᱤᱠᱤ ᱦᱩᱭᱩᱜᱼᱟ ᱪᱮ ᱫᱮᱣᱱᱟᱜᱽᱨᱤ ᱦᱩᱭᱩᱜᱼᱟ? ᱦᱚᱞᱟ ᱵᱤᱫᱷᱟᱱ ᱥᱚᱵᱷᱟ ᱨᱮ ᱢᱤᱫᱴᱟᱝ ᱠᱷᱨᱤᱥᱴᱟᱱ MLA Santal ᱯᱟᱨᱜᱟᱱᱟ ᱠᱷᱚᱡ ᱩᱱᱤ ᱨᱟᱠᱟᱵ ᱠᱮᱜᱼᱟ ᱪᱮ ᱨᱳᱢᱟᱱ ᱟᱨ ᱫᱮᱣᱱᱟᱜᱽᱨᱤ ᱛᱮᱜᱮ ᱥᱟᱱᱛᱟᱞᱤ ᱫᱚ ᱚᱞᱚᱜ ᱢᱟ᱾ ᱤᱱᱟᱹ ᱠᱷᱟᱱ ᱵᱚᱛᱚᱨ ᱛᱮ ᱱᱤᱛ ᱢᱟ ᱚᱞᱪᱤᱠᱤ ᱵᱟᱞᱟ ᱢᱟ ᱚᱠᱚᱭ ᱦᱚᱸ ᱟᱹᱣᱨᱤ ᱠᱚ ᱨᱚᱲᱟ, ᱯᱟᱪᱷᱮ ᱠᱚ ᱨᱚᱲ ᱞᱮᱠᱷᱟᱱ ᱛᱟᱭᱚᱢ ᱚᱱᱟ ᱨᱮᱜᱮ ᱵᱤᱪᱟᱹᱨ ᱮᱦᱚᱵᱚᱜᱼᱟ᱾ ᱚᱞᱪᱤᱠᱤ ᱦᱩᱭᱩᱜᱼᱟ ᱪᱮ ᱨᱳᱢᱟᱱ ᱦᱩᱭᱩᱜᱼᱟ ᱪᱮ ᱫᱮᱣᱱᱟᱜᱽᱨᱤ, ᱱᱤᱛ ᱫᱚ ᱥᱚᱨᱠᱟᱨ ᱫᱚᱭ ᱵᱤᱪᱟᱹᱨ ᱠᱟᱱᱟ᱾ ᱟᱫᱚ ᱤᱧᱟᱹᱜ ᱟᱯᱮ ᱠᱚ ᱵᱩᱡᱷᱟᱹᱣ, ᱢᱤᱫ ᱥᱮᱫ ᱞᱤᱯᱤ ᱫᱚᱦᱚᱭ ᱢᱮ ᱟᱨ ᱢᱤᱫ ᱥᱮᱫ ᱵᱷᱟᱥᱟ, ᱤᱱᱟᱹᱠᱷᱟᱱ ᱚᱠᱟ ᱦᱟᱛᱟᱣ ᱫᱚᱨᱠᱟᱨ? ᱵᱷᱟᱥᱟ ᱦᱟᱛᱟᱣ ᱫᱚᱨᱠᱟᱨ᱾ ᱞᱤᱯᱤ ᱦᱚᱞᱟ ᱢᱟᱦᱱᱫᱮᱨ ᱵᱮᱱᱟᱣ ᱟᱠᱟᱱᱟ, ᱵᱷᱟᱥᱟ ᱫᱚ ᱡᱩᱜᱽ ᱡᱩᱜᱽ ᱠᱷᱚᱱ ᱵᱮᱱᱟᱣ ᱦᱤᱡᱩᱜ ᱠᱟᱱᱟ᱾ ᱟᱨ ᱵᱷᱟᱥᱟ ᱵᱟᱝᱠᱷᱟᱱ ᱞᱤᱯᱤ ᱫᱚᱢ ᱪᱮᱠᱟᱭᱟ? ᱞᱤᱯᱤ ᱫᱚᱦᱚ ᱠᱟᱛᱮ ᱫᱚ ᱪᱮᱫ ᱦᱚᱸ ᱵᱟᱭ ᱜᱟᱱᱚᱜᱼᱟ ᱡᱩᱫᱤ ᱵᱷᱟᱥᱟ ᱜᱮ ᱵᱟᱭ ᱢᱟᱱᱚᱛᱚᱜᱼᱟ᱾ ᱟᱨ ᱵᱷᱟᱥᱟ ᱢᱟᱱᱚᱛ ᱞᱮᱱᱠᱷᱟᱱ ᱵᱤᱱᱟᱹ ᱱᱤᱛᱤ ᱛᱮᱦᱚᱸ ᱵᱷᱟᱥᱟ ᱫᱚᱭ ᱠᱟᱹᱢᱤ ᱫᱟᱲᱮᱭᱟᱜᱼᱟ, ᱢᱟᱱᱮ ᱵᱤᱱᱟᱹ ᱞᱤᱯᱤ ᱛᱮᱦᱚᱸ᱾ ᱤᱝᱞᱤᱥ ᱵᱷᱟᱥᱟ ᱞᱤᱯᱤ ᱵᱟᱹᱱᱩᱜᱼᱟ, ᱟᱨ ᱵᱟᱝᱠᱷᱟᱱ ᱟᱹᱰᱤᱜᱟᱱ ᱞᱤᱯᱤ ᱛᱮᱦᱚᱸ ᱠᱚ ᱠᱟᱹᱢᱤᱭᱮᱫ᱾ ᱥᱮ ᱢᱟᱱᱤᱯᱩᱨᱤ ᱵᱷᱟᱥᱟ ᱵᱟᱨᱭᱟ ᱞᱤᱯᱤ ᱢᱮᱱᱟᱜᱼᱟ, ᱠᱚᱝᱠᱟᱱᱤ ᱵᱷᱟᱥᱟ ᱵᱟᱨᱭᱟ ᱯᱮᱭᱟ ᱞᱤᱯᱤ ᱢᱮᱱᱟᱜᱼᱟ, ᱟᱹᱰᱤᱜᱟᱱ ᱵᱷᱟᱨᱚᱛ ᱨᱮᱱ ᱵᱷᱟᱥᱟ ᱠᱚᱣᱟᱜ ᱞᱤᱯᱤ ᱜᱮ ᱵᱟᱹᱱᱩᱜᱼᱟ᱾ ᱛᱚ ᱟᱵᱚ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ, ᱟᱯᱮ ᱛᱷᱚᱲᱟ ᱠᱞᱤᱭᱟᱨ ᱱᱚᱣᱟ ᱠᱟᱛᱷᱟ ᱵᱩᱡᱷᱟᱹᱣ ᱯᱮ, ᱟᱯᱮ ᱦᱚᱸ ᱢᱮᱡᱤᱠᱟᱞ ᱴᱟᱭᱤᱯ ᱯᱮ ᱠᱟᱹᱢᱤ ᱠᱟᱱᱟ᱾ ᱟᱵᱚᱣᱟᱜ ᱰᱤᱢᱟᱱᱰ ᱫᱚ ᱥᱟᱱᱛᱟᱞᱤ ᱯᱟᱹᱨᱥᱤ ᱞᱟᱜᱮ ᱨᱟᱡᱽ ᱯᱟᱹᱨᱥᱤ ᱵᱮᱱᱟᱜ ᱢᱟ᱾ ᱚᱠᱟ ᱞᱤᱯᱤ ᱛᱮ ᱵᱮᱱᱟᱜᱼᱟ, ᱪᱮᱠᱟᱜᱼᱟ, ᱚᱱᱟ ᱫᱚ ᱛᱟᱭᱚᱢ ᱨᱮᱭᱟᱜ ᱠᱟᱛᱷᱟ᱾ ᱨᱟᱡᱽ ᱯᱟᱹᱨᱥᱤ ᱵᱮᱱᱟᱣ ᱞᱮᱱᱠᱷᱟᱱ ᱟᱡ ᱛᱮᱜᱮ ᱚᱞᱪᱤᱠᱤ ᱦᱚᱸ ᱟᱸᱜᱚᱪᱚᱜᱼᱟ᱾ ᱡᱮᱭᱥᱮ ᱱᱤᱛ ᱥᱟᱱᱛᱟᱞᱤ ᱯᱟᱹᱨᱥᱤ 8 ᱥᱤᱰᱩᱞ ᱮᱱᱠᱷᱟᱱ ᱫᱤᱞᱞᱤ ᱨᱮ ᱵᱷᱟᱨᱚᱛ ᱥᱚᱨᱠᱟᱨᱟᱜ ᱡᱟᱦᱟᱸ IAS, IPS ᱢᱟᱨᱟᱝ ᱯᱚᱨᱤᱠᱠᱷᱟ UPSC ᱫᱚ ᱚᱞᱪᱤᱠᱤ ᱛᱮᱦᱚᱸᱢ ᱚᱞ ᱫᱟᱲᱮᱭᱟᱜᱼᱟ, ᱵᱟᱠᱷᱟᱱ ᱫᱮᱣᱱᱟᱜᱽᱨᱤ ᱛᱮᱦᱚᱸ᱾ ᱛᱚ ᱪᱮᱫ ᱵᱟᱹᱲᱤᱡ ᱮᱱᱟ? ᱛᱚ ᱟᱵᱚ ᱥᱮᱸᱜᱮᱞ ᱟᱵᱷᱤᱭᱟᱱ ᱣᱟᱞᱟ ᱠᱟᱹᱴᱤᱡ ᱱᱚᱣᱟ ᱫᱷᱮᱭᱟᱱ ᱮᱢ ᱯᱮ᱾ ᱟᱵᱚ ᱱᱚᱝᱠᱟ ᱜᱮ ᱢᱟᱲᱟᱝ 8 ᱥᱤᱰᱩᱞ ᱟᱱᱫᱳᱞᱚᱱ ᱡᱚᱦᱚᱜ ᱥᱟᱱᱛᱟᱞᱤ ᱵᱷᱟᱥᱟ ᱢᱳᱨᱪᱟ, ᱟᱥᱮᱠᱟ ᱟᱨ ᱛᱤᱱᱟᱹᱜ ᱜᱟᱱ ᱥᱚᱝᱜᱚᱴᱷᱚᱱ ᱫᱚ ᱚᱞᱪᱤᱠᱤ ᱠᱚ ᱢᱟᱱᱱᱚᱛᱟ ᱫᱮᱱᱟ ᱦᱳᱜᱟ, 8 ᱥᱤᱰᱩᱞ ᱠᱚ ᱵᱟᱠᱚ ᱵᱟᱰᱟᱭ ᱛᱟᱦᱮᱸᱫ᱾ ᱤᱧ ᱡᱩᱫᱤ ᱵᱟᱹᱧ ᱦᱮᱡ ᱠᱚᱜᱼᱟ ᱱᱚᱣᱟ ᱟᱱᱫᱳᱞᱚᱱ ᱨᱮ, ᱛᱚ ᱚᱞᱪᱤᱠᱤ ᱚᱞᱪᱤᱠᱤ ᱛᱮᱜᱮ ᱪᱤᱠᱤ ᱪᱟᱵᱟ ᱠᱚᱜᱼᱟ ᱚᱱᱟ᱾ ᱛᱚ ᱱᱚᱣᱟ ᱠᱟᱛᱷᱟ ᱢᱤᱫᱴᱟᱝ ᱦᱩᱭᱱᱟ ᱟᱯᱮ ᱵᱩᱡᱷᱟᱹᱣ ᱞᱟᱹᱜᱤᱫ᱾ ᱟᱨ ᱵᱟᱹᱠᱤ ᱫᱚ ᱤᱧ ᱦᱚᱸ ᱱᱚᱣᱟ ᱜᱤᱧ ᱢᱮᱱ ᱡᱩᱴᱤᱡᱟ ᱡᱮ ᱢᱤᱫᱴᱟᱝ ᱱᱮᱛᱟ ᱢᱤᱫᱴᱟᱝ ᱟᱹᱛᱩ, ᱱᱚᱣᱟ ᱨᱚᱬᱱᱤᱛᱤ ᱟᱵᱚ ᱞᱟᱜᱮ ᱵᱚ ᱯᱩᱨᱟᱹᱣᱟ᱾ ᱟᱨ ᱱᱚᱜᱼᱚ ᱱᱚᱣᱟ ᱛᱮᱜᱮ ᱵᱚ ᱴᱷᱤᱠᱟᱹᱜᱼᱟ ᱡᱮ ᱛᱤᱱᱟᱹᱜ ᱟᱹᱛᱩ ᱟᱵᱚ ᱵᱚ ᱥᱮᱸᱜᱮᱞ ᱠᱮᱜᱼᱟ, ᱢᱟᱨᱥᱟᱞ ᱠᱮᱜᱼᱟ᱾ ᱟᱨ ᱡᱮᱛᱮ ᱦᱚᱲ ᱱᱤᱛᱚᱜ ᱚᱠᱚᱭ ᱢᱟᱨᱟᱝ ᱯᱳᱥᱴ ᱥᱮ ᱦᱩᱰᱤᱧ ᱯᱳᱥᱴ ᱨᱮ ᱢᱮᱱᱟᱜ ᱵᱚᱣᱟ, ᱚᱱᱟ ᱢᱟᱢᱞᱟ ᱫᱚ ᱵᱟᱝ ᱠᱟᱱᱟ᱾ ᱟᱵᱚ ᱡᱮᱛᱮ ᱦᱚᱲ ᱥᱚᱢᱟᱡᱽ ᱩᱛᱱᱟᱹᱣ ᱠᱟᱹᱢᱤ ᱨᱮ, ᱡᱩᱢᱤᱫ ᱠᱟᱹᱢᱤ ᱨᱮ, ᱡᱤᱛᱠᱟᱹᱨ ᱠᱚ ᱞᱟᱹᱜᱤᱫ ᱵᱚ ᱠᱟᱹᱢᱤᱭᱟ᱾ ᱡᱮᱛᱮ ᱦᱚᱲ ᱢᱤᱢᱤᱫᱴᱟᱝ ᱟᱹᱛᱩ ᱡᱤᱢᱟᱹ ᱦᱟᱛᱟᱣ ᱠᱟᱛᱮ, ᱱᱚᱣᱟᱛᱮ ᱡᱩᱜᱽ ᱵᱚᱫᱚᱞᱚᱜᱼᱟ᱾ ᱟᱫᱚ ᱛᱤᱱᱟᱹᱜ ᱞᱟᱜᱮ ᱥᱟᱸᱜᱮ ᱟᱹᱛᱩ ᱵᱚ ᱦᱟᱛᱟᱣᱟ, ᱥᱟᱸᱜᱮ ᱦᱚᱲᱛᱮ, ᱩᱱᱟᱹᱜ ᱞᱟᱜᱮ ᱟᱵᱚ ᱵᱚ ᱡᱤᱛᱠᱟᱹᱨᱚᱜᱼᱟ᱾ ᱱᱚᱰᱮ ᱯᱷᱮᱞᱚᱜ ᱨᱮᱭᱟᱜ ᱠᱳᱭ ᱪᱟᱱᱥ ᱵᱟᱹᱱᱩᱜ᱾ ᱟᱫᱚ ᱢᱟ ᱚᱱᱟ ᱞᱟᱹᱜᱤᱫ ᱟᱵᱚ ᱥᱟᱯᱲᱟᱜ ᱯᱮ ᱛᱟᱵᱚ᱾ ᱟᱨ ᱥᱟᱞᱟᱜ ᱛᱮ ᱱᱤᱛ ᱡᱩᱢ ᱢᱤᱴᱤᱝ ᱨᱮᱭᱟᱜ ᱟᱵᱚᱣᱟᱜ ᱠᱳᱣᱟᱞᱤᱴᱤ ᱟᱹᱰᱤ ᱰᱟᱣᱩᱱ ᱮᱱᱟ᱾ ᱢᱟᱲᱟᱝ 250-300 ᱦᱚᱲ ᱠᱚ ᱡᱚᱭᱮᱱᱮᱫ ᱛᱟᱦᱮᱸᱫ, ᱱᱤᱛ 150 ᱦᱚᱸ ᱵᱟᱵᱚ ᱥᱮᱞᱮᱫᱚᱜ ᱠᱟᱱᱟ᱾ ᱫᱚᱥᱟᱨ, ᱨᱚᱲ ᱜᱮ ᱵᱟᱯᱮ ᱨᱚᱲᱮᱜᱼᱟ᱾ ᱱᱚᱝᱠᱟ ᱵᱩᱡᱷᱟᱹᱜ ᱠᱟᱱᱟ ᱠᱟᱹᱢᱤ ᱜᱮ ᱵᱟᱯᱮ ᱠᱟᱹᱢᱤ ᱠᱟᱱᱟ, ᱤᱱᱟᱹᱠᱷᱟᱱ ᱪᱮᱫ ᱯᱮ ᱨᱚᱲᱟ? ᱟᱫᱚ ᱢᱟ ᱠᱟᱹᱢᱤ ᱦᱚᱸᱵᱚ ᱠᱟᱹᱢᱤᱭᱟ, ᱨᱚᱲ ᱦᱚᱸᱵᱚ ᱨᱚᱲᱟ, ᱟᱨ ᱥᱟᱸᱜᱮ ᱦᱚᱲ ᱡᱩᱢ ᱨᱮᱵᱚ ᱥᱮᱞᱮᱫ ᱠᱚᱣᱟ, ᱟᱭᱰᱤ ᱟᱨ ᱯᱟᱥᱣᱟᱨᱰ ᱵᱚ ᱮᱢᱟ ᱠᱚᱣᱟ, ᱯᱟᱥᱠᱳᱰ᱾ ᱛᱚ ᱱᱚᱣᱟ ᱦᱚᱸ ᱤᱢᱯᱚᱨᱴᱮᱱᱴ ᱜᱮᱭᱟ᱾ ᱟᱨ ᱱᱚᱣᱟ ᱥᱟᱞᱟᱜ ᱛᱮ ᱟᱵᱚᱣᱟᱜ ᱥᱮᱱᱴᱨᱟᱞ ᱯᱷᱟᱱᱰ ᱨᱮ ᱵᱞᱚᱠ ᱣᱟᱭᱤᱡ 10,000 ᱵᱚ ᱢᱮᱱ ᱞᱟᱜᱼᱟ, 1,000 ᱦᱚᱸ ᱱᱤᱛ ᱵᱟᱭ ᱦᱤᱡᱩᱜ ᱠᱟᱱᱟ᱾ ᱟᱨ ᱟᱵᱚ ᱠᱚ ᱪᱟᱹᱠᱨᱤ ᱡᱤᱣᱤ ᱠᱚᱫᱚ ᱠᱚᱢ ᱥᱮ ᱠᱚᱢ ᱢᱟᱹᱦᱱᱟᱹ ᱨᱮ 1,000 ᱴᱟᱠᱟ ᱮᱢ ᱫᱚᱨᱠᱟᱨ᱾ ᱛᱚ ᱟᱯᱮ ᱠᱚ ᱛᱤᱱᱟᱹᱜ ᱜᱟᱱ ᱫᱚ ᱢᱟᱹᱦᱱᱟᱹ ᱠᱮ ᱢᱟᱹᱦᱱᱟᱹ 1,000 ᱯᱮ ᱮᱢᱮᱜᱼᱟ? ᱤᱧ ᱩᱱᱠᱩ ᱫᱚᱧ ᱞᱚᱠᱠᱷᱚ ᱟᱠᱟᱫ ᱯᱮᱭᱟ ᱟᱨ ᱤᱧ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ᱾ ᱛᱚ ᱱᱚᱣᱟ ᱠᱚ ᱨᱩᱴᱤᱱ ᱠᱟᱹᱢᱤ, ᱯᱩᱭᱥᱟᱹ ᱮᱢᱚᱜ ᱨᱮᱭᱟᱜ, ᱡᱩᱢ ᱢᱤᱴᱤᱝ ᱨᱮ ᱥᱮᱞᱮᱫ ᱠᱟᱛᱮ ᱨᱚᱲ ᱨᱮᱭᱟᱜ ᱟᱨ ᱡᱩᱢ ᱨᱮ ᱥᱮᱞᱮᱫ ᱦᱚᱪᱚ ᱠᱚ ᱨᱮᱭᱟᱜ, ᱱᱚᱣᱟ ᱠᱚ ᱟᱵᱚ ᱵᱤᱞᱠᱩᱞ ᱢᱟᱱᱮ ᱪᱟᱹᱞᱩ ᱠᱟᱜ ᱦᱩᱭ ᱟᱵᱚᱣᱟ᱾ ᱡᱚᱦᱟᱨ᱾ ᱟᱪᱪᱷᱟ, ᱵᱤᱥᱥᱚ ᱟᱹᱫᱤᱵᱟᱹᱥᱤ ᱫᱤᱵᱚᱥ 9 ᱚᱜᱚᱥᱴ ᱞᱟᱹᱜᱤᱫ ᱛᱮᱫᱚ ᱱᱤᱱᱟᱹᱜ ᱜᱤᱧ, ᱤᱧ ᱥᱮᱫ ᱠᱷᱚᱱ ᱥᱟᱸᱫᱮᱥ ᱫᱚ, ᱱᱚᱣᱟ ᱫᱤᱵᱚᱥ ᱫᱚ ᱟᱹᱫᱤᱵᱟᱹᱥᱤ ᱠᱚᱣᱟᱜ ᱚᱥᱛᱤᱛᱣᱚ, ᱯᱮᱦᱪᱟᱱ, ᱦᱤᱥᱥᱮᱫᱟᱨᱤ ᱵᱟᱧᱪᱟᱣ ᱞᱟᱹᱜᱤᱫ, ᱱᱮᱭᱟᱭ ᱟᱨ ᱚᱫᱷᱤᱠᱟᱨ ᱞᱟᱹᱜᱤᱫ ᱥᱚᱯᱚᱛ ᱦᱟᱛᱟᱣ ᱨᱮᱭᱟᱜ ᱫᱤᱱ ᱠᱟᱱᱟ, ᱥᱚᱝᱠᱚᱞᱯᱚ ᱦᱟᱛᱟᱣ ᱨᱮᱭᱟᱜ ᱫᱤᱱ ᱠᱟᱱᱟ᱾ ᱟᱫᱚ ᱟᱹᱛᱩ ᱟᱹᱛᱩ ᱨᱮ ᱵᱤᱥᱣ ᱟᱹᱫᱤᱵᱟᱹᱥᱤ ᱫᱤᱵᱚᱥ ᱪᱮᱫ ᱠᱟᱱᱟ, 1 ᱟᱜᱚᱥᱴ ᱠᱷᱚᱱ 9 ᱟᱜᱚᱥᱴ ᱦᱟᱹᱵᱤᱡ ᱟᱵᱚ ᱞᱟᱹᱭ ᱟᱠᱚ ᱫᱚᱨᱠᱟᱨ᱾ ᱟᱨ 9 ᱛᱟᱹᱨᱤᱠᱷ ᱫᱚ ᱟᱹᱛᱩ ᱠᱚᱨᱮ ᱥᱚᱯᱚᱛ ᱥᱚᱵᱷᱟ ᱦᱩᱭᱩᱜ ᱢᱟ, ᱡᱩᱢᱤᱫ ᱵᱟᱠᱷᱮᱬ᱾ ᱟᱨ ᱤᱱᱟᱹ ᱛᱟᱭᱚᱢ ᱥᱟᱭᱠᱚᱞ ᱡᱟᱛᱨᱟ, ᱯᱚᱫᱚ ᱡᱟᱛᱨᱟ, ᱪᱮ ᱢᱚᱴᱚᱨ ᱥᱟᱭᱠᱮᱞ ᱡᱟᱛᱨᱟ ᱠᱚᱦᱚᱸ ᱦᱩᱭ ᱫᱟᱲᱮᱭᱟᱜᱼᱟ᱾ ᱟᱨ ᱯᱮ ᱫᱟᱲᱮᱭᱟᱜ ᱠᱷᱟᱱ ᱦᱩᱱᱟᱹᱝ ᱦᱩᱰᱤᱧ ᱦᱩᱰᱤᱧ ᱯᱟᱢᱯᱞᱮᱴ ᱦᱚᱸᱯᱮ ᱪᱷᱟᱯᱟ ᱠᱟᱛᱮ ᱯᱮ ᱚᱴᱟᱝᱟ ᱱᱚᱣᱟ ᱡᱟᱛᱨᱟ ᱠᱚᱨᱮ, ᱡᱮ ᱟᱵᱚ ᱟᱹᱫᱤᱵᱟᱹᱥᱤ ᱫᱮᱞᱟ ᱵᱚᱱ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱟᱧᱪᱟᱣ ᱞᱟᱹᱜᱤᱫ ᱵᱚ ᱡᱩᱢᱤᱫᱚᱜᱼᱟ᱾ ᱢᱟᱨᱟᱝ ᱡᱩᱢᱤᱫ, ᱫᱷᱟᱹᱨᱛᱤ ᱡᱟᱠᱟᱛ ᱨᱮᱭᱟᱜ ᱡᱩᱢᱤᱫ᱾ ᱟᱨ ᱚᱱᱟ ᱡᱩᱢᱤᱫᱚᱜ ᱞᱟᱹᱜᱤᱫ ᱱᱮᱛᱟ, ᱱᱤᱛᱤ, ᱨᱚᱱᱱᱤᱛᱤ, ᱥᱚᱝᱜᱚᱴᱷᱚᱱ, ᱠᱟᱹᱢᱤ ᱦᱚᱨᱟ, ᱴᱟᱨᱜᱮᱴ ᱠᱚᱦᱚᱸ ᱵᱚ ᱪᱤᱱᱦᱟᱹᱣ ᱢᱟ᱾ ᱠᱟᱨᱚᱱ ᱟᱵᱚ ᱛᱟᱞᱟᱨᱮ ᱟᱹᱰᱤ ᱜᱟᱱ ᱯᱷᱟᱞᱛᱩ ᱱᱮᱛᱟ, ᱱᱤᱛᱤ, ᱥᱚᱝᱜᱚᱴᱷᱚᱱ ᱠᱚᱦᱚᱸ ᱠᱚ ᱠᱟᱹᱢᱤ ᱠᱟᱱᱟ, ᱴᱟᱭᱤᱢ ᱯᱟᱥ ᱞᱟᱹᱜᱤᱫ, ᱦᱚᱲ ᱮᱲᱮ ᱞᱟᱹᱜᱤᱫ᱾ ᱩᱱᱠᱩ ᱠᱚᱦᱚᱸ ᱵᱚ ᱧᱮᱞ ᱩᱨᱩᱢ ᱠᱚᱢᱟ᱾ ᱟᱨ ᱢᱩᱪᱟᱹᱫ ᱨᱮ ᱢᱟᱨᱟᱝ ᱡᱩᱢᱤᱫ ᱵᱮᱱᱟᱣ ᱞᱟᱹᱜᱤᱫ, ᱡᱩᱢᱤᱫ ᱠᱟᱛᱮ ᱦᱟᱥᱟ, ᱵᱷᱟᱥᱟ, ᱡᱟᱹᱛᱤ, ᱫᱷᱚᱨᱚᱢ ᱡᱤᱛᱠᱟᱹᱨ ᱞᱟᱹᱜᱤᱫ ᱥᱚᱢᱟᱡᱽ ᱥᱩᱫᱷᱟᱹᱨ ᱦᱚᱸ ᱞᱟᱹᱠᱛᱤᱜᱼᱟ᱾ ᱟᱨ ᱡᱩᱫᱤ ᱨᱩᱢᱩᱜ ᱵᱩᱞᱩᱜ, ᱰᱟᱸᱰᱚᱢ, ᱵᱟᱲ ᱵᱟᱨᱚᱱ, ᱰᱟᱹᱱ ᱯᱟᱱᱛᱮ ᱨᱮᱜᱮ ᱵᱚ ᱛᱟᱦᱮᱱᱟ, ᱦᱤᱥᱟᱹ ᱥᱩᱭᱟᱹ ᱨᱮᱵᱚ ᱜᱟᱵᱟᱣ ᱠᱚᱜᱼᱟ, ᱢᱚᱦᱤᱞᱟ ᱵᱤᱨᱳᱫᱷᱤ ᱢᱟᱱᱥᱤᱠᱛᱟ ᱵᱚᱦᱚᱜ ᱨᱮᱵᱚ ᱫᱚᱦᱚᱭᱟ, ᱟᱨ ᱵᱷᱳᱴ ᱦᱮᱡ ᱞᱮᱱᱠᱷᱟᱱ ᱚᱱᱟ ᱦᱟᱺᱰᱤ ᱯᱟᱹᱨᱣᱟᱹ ᱛᱮᱵᱚ ᱟᱹᱠᱷᱨᱤᱧᱟ, ᱟᱨ ᱟᱹᱛᱩ ᱟᱹᱛᱩ ᱨᱮ ᱯᱚᱨᱚᱢᱯᱚᱨᱟ ᱧᱩᱛᱩᱢ ᱛᱮ ᱡᱩᱫᱤ ᱵᱚᱝᱥᱚᱜᱚᱛᱚ ᱢᱟᱹᱡᱷᱤ ᱯᱟᱨᱜᱟᱱᱟ ᱠᱚᱵᱚ ᱫᱚᱦᱚ ᱠᱟᱠᱚᱣᱟ, ᱟᱨ ᱥᱟᱸᱜᱮ ᱩᱱᱠᱩ ᱵᱩᱞ ᱢᱟᱛᱟᱞ ᱢᱩᱨᱩᱠ ᱥᱚᱝᱵᱤᱫᱷᱟᱱ ᱟᱭᱤᱱ ᱵᱟᱠᱚ ᱵᱩᱡᱷᱟᱹᱣᱟ, ᱮᱱᱠᱷᱟᱱ ᱚᱠᱟ ᱟᱹᱛᱩ ᱨᱮᱦᱚᱸ ᱡᱩᱢᱤᱫ ᱵᱮᱱᱟᱣ ᱵᱟᱭ ᱜᱟᱱᱚᱜᱼᱟ᱾ ᱱᱤᱛ ᱦᱟᱹᱵᱤᱡ ᱚᱱᱟ ᱢᱮᱱᱛᱮ ᱟᱵᱚᱣᱟᱜ ᱯᱨᱟᱭ ᱡᱮᱛᱮ ᱟᱹᱛᱩ ᱨᱮᱜᱮ ᱡᱩᱢᱤᱫ ᱵᱟᱹᱱᱩᱜᱼᱟ᱾ ᱟᱨ ᱚᱱᱟ ᱢᱮᱱᱛᱮ ᱟᱹᱛᱩ ᱨᱮ ᱦᱟᱥᱟ, ᱵᱷᱟᱥᱟ, ᱡᱟᱹᱛᱤ, ᱫᱷᱚᱨᱚᱢ ᱵᱟᱧᱪᱟᱣ ᱨᱮᱭᱟᱜ ᱜᱟᱞᱢᱟᱨᱟᱣ ᱵᱟᱭ ᱦᱩᱭᱩᱜ ᱠᱟᱱᱟ᱾ ᱟᱨ ᱠᱩᱬᱵᱤ ᱠᱚᱠᱚ ᱟᱹᱫᱤᱵᱟᱹᱥᱤ ᱞᱟᱹᱜᱤᱫ, ᱚᱱᱟ ᱨᱮᱭᱟᱜ ᱜᱟᱞᱢᱟᱨᱟᱣ ᱦᱚᱸ ᱵᱟᱹᱱᱩᱜᱼᱟ᱾ ᱢᱟᱨᱟᱝ ᱵᱩᱨᱩ ᱠᱚ ᱨᱮᱡ ᱠᱮᱫ ᱵᱚᱣᱟ, ᱚᱱᱟ ᱨᱮᱭᱟᱜ ᱜᱟᱞᱢᱟᱨᱟᱣ ᱦᱚᱸ ᱵᱟᱭ ᱦᱩᱭᱩᱜ ᱠᱟᱱᱟ᱾ ᱟᱨ ᱢᱤᱫᱴᱟᱝ ᱢᱩᱪᱟᱹᱫ ᱨᱮ ᱜᱮᱭᱟᱱ ᱨᱮᱭᱟᱜ ᱠᱟᱛᱷᱟ, ᱦᱚᱞᱟ ᱜᱮ ᱡᱟᱦᱟᱸ ᱵᱟᱸᱠᱩᱲᱟ ᱡᱤᱞᱟᱹ ᱨᱮᱭᱟᱜ ᱛᱟᱞᱰᱟᱝᱨᱟ ᱮᱨᱤᱭᱟ ᱨᱮ ᱡᱟᱦᱟᱸ ᱨᱮ ᱢᱤᱴᱤᱝ ᱦᱩᱭ ᱞᱮᱱᱟ, ᱟᱵᱚ ᱛᱤᱞᱠᱟᱹ ᱢᱩᱨᱢᱩ ᱟᱹᱭᱩᱨ ᱛᱮ, ᱥᱟᱣᱱᱟ ᱢᱟᱨᱰᱤᱭᱟᱜ ᱟᱹᱭᱩᱨ ᱛᱮ, ᱟᱨ ᱜᱚᱱᱮᱥ ᱪᱚᱱᱫᱨᱚ ᱢᱩᱨᱢᱩ, ᱥᱩᱱᱤᱞ ᱦᱟᱸᱥᱫᱟ, ᱵᱮᱞᱢᱩᱱᱤ ᱥᱚᱨᱮᱱ ᱟᱨ ᱡᱟᱦᱟᱸ ᱜᱮ ᱟᱵᱚ ᱥᱤᱵᱞᱟᱞ ᱴᱩᱰᱩ ᱮᱢᱟᱱ ᱛᱮᱱ᱾ ᱟᱫᱚ ᱚᱸᱰᱮ ᱢᱤᱫᱴᱟᱝ ᱯᱨᱚᱥᱱᱚ ᱨᱟᱠᱟᱵ ᱞᱮᱱᱟ, ᱦᱚᱲ ᱠᱚ ᱠᱩᱞᱤ ᱠᱟᱱ ᱛᱟᱦᱮᱸᱫ, ᱟᱪᱪᱷᱟ, ᱠᱩᱬᱵᱤ ᱫᱚᱠᱚ ᱟᱹᱫᱤᱵᱟᱹᱥᱤ ᱢᱟ ᱵᱟᱠᱚ ᱵᱮᱱᱟᱣ ᱫᱟᱲᱮᱭᱟᱜᱼᱟ᱾ ᱦᱚᱲ ᱠᱚ ᱞᱟᱹᱭ ᱠᱮᱜᱼᱟ, ᱠᱟᱨᱚᱱ ᱱᱩᱠᱩ ᱡᱟᱦᱮᱨ ᱨᱮ ᱵᱟᱠᱚ ᱵᱚᱸᱜᱟᱜᱼᱟ, ᱦᱟᱺᱰᱤ ᱵᱟᱠᱚ ᱧᱩᱭᱟ, ᱰᱟᱝᱨᱟ ᱡᱤᱞ ᱟᱨ ᱪᱮᱫ ᱡᱤᱞ ᱠᱚᱪᱚ ᱵᱟᱠᱚ ᱡᱚᱢᱟ, ᱪᱮᱫ ᱞᱮᱠᱟ ᱛᱮᱠᱚ ᱟᱹᱫᱤᱵᱟᱹᱥᱤᱜᱼᱟ? ᱤᱱᱟᱹᱠᱷᱟᱱ ᱛᱤᱞᱠᱟᱹ ᱢᱩᱨᱢᱩ ᱟᱨ ᱜᱚᱱᱮᱥ ᱪᱚᱱᱫᱨᱚ ᱢᱩᱨᱢᱩ ᱱᱩᱠᱤᱱ ᱠᱤᱱ ᱞᱟᱹᱭᱟᱫ ᱠᱚᱣᱟ ᱡᱮ, ᱟᱨᱮ, ᱠᱩᱬᱵᱤ ᱠᱚ ᱟᱹᱫᱤᱵᱟᱹᱥᱤ ᱵᱮᱱᱟᱣ ᱞᱟᱹᱜᱤᱫ ᱢᱟ ᱛᱨᱤᱱᱟᱢᱩᱞ ᱠᱚᱝᱜᱨᱮᱥ ᱚᱞ ᱠᱟᱛᱮ ᱵᱷᱮᱡᱟ ᱟᱠᱟᱫᱼᱟᱭ, JMM party ᱦᱚᱸ ᱚᱞ ᱠᱟᱛᱮ ᱵᱷᱮᱡᱟ ᱟᱠᱟᱫᱼᱟᱭ, ᱵᱤᱡᱩ ᱡᱚᱱᱛᱟ ᱫᱚᱞ ᱱᱚᱵᱤᱱ ᱯᱚᱴᱱᱟᱭᱚᱠ ᱦᱚᱸ ᱚᱞ ᱠᱟᱛᱮ ᱵᱷᱮᱡᱟ ᱟᱠᱟᱫᱼᱟᱭ, ᱠᱚᱝᱜᱨᱮᱥ ᱯᱟᱨᱴᱤ ᱦᱚᱸ ᱚᱞ ᱠᱟᱛᱮ ᱵᱷᱮᱡᱟ ᱟᱠᱟᱫᱼᱟᱭ, ᱟᱨ ᱯᱟᱨᱞᱤᱭᱟᱢᱮᱱᱴ ᱨᱮ ᱠᱚᱝᱜᱨᱮᱥ ᱨᱤᱱᱤᱡ ᱱᱮᱛᱟ ᱚᱫᱷᱤᱨ ᱪᱚᱱᱫᱨᱚ ᱪᱳᱣᱫᱷᱩᱨᱤ, ᱚᱫᱷᱤᱨ ᱨᱚᱧᱡᱚᱱ ᱪᱳᱣᱫᱷᱩᱨᱤ, ᱩᱱᱤ ᱦᱚᱸᱛᱚ ᱫᱤᱱ ᱜᱮ ᱨᱚᱲᱮᱫᱼᱟᱭ᱾ ᱛᱚ ᱡᱮᱛᱮ ᱯᱟᱨᱴᱤ ᱠᱚ ᱢᱮᱱᱟ ᱡᱩᱫᱤ ᱠᱩᱬᱵᱤ ᱵᱚ ᱟᱹᱫᱤᱵᱟᱹᱥᱤ ᱠᱚᱣᱟ, ᱤᱱᱟᱹ ᱠᱷᱟᱱ ᱵᱟᱠᱚ ᱵᱮᱱᱟᱜᱼᱟ᱾ ᱠᱟᱨᱚᱱ ᱥᱟᱸᱜᱮ ᱯᱟᱨᱴᱤ ᱨᱤᱱ ᱥᱟᱸᱜᱮ MP ᱢᱟ ᱯᱟᱨᱞᱤᱭᱟᱢᱮᱱᱴ ᱨᱮᱠᱚ ᱫᱩᱲᱩᱵ ᱟᱠᱟᱱᱟ᱾ ᱟᱨ ᱡᱮᱛᱮ ᱯᱟᱨᱴᱤ ᱠᱚ ᱢᱮᱱᱟ ᱠᱩᱬᱵᱤ ᱵᱚ ᱟᱹᱫᱤᱵᱟᱹᱥᱤ ᱠᱚᱣᱟ, ᱤᱱᱟᱹᱠᱷᱟᱱ BJP ᱦᱚᱸᱭ ᱢᱮᱱᱟ ᱤᱧ ᱵᱟᱹᱧ ᱢᱮᱱᱟ, ᱵᱟᱹᱧ ᱜᱚᱲᱚᱜᱼᱟ ᱱᱚᱣᱟ ᱨᱮ, ᱤᱱᱟᱹᱠᱷᱟᱱ ᱠᱩᱬᱵᱤ ᱢᱟ ᱵᱷᱳᱴ ᱜᱮ ᱵᱟᱠᱚ ᱤᱢᱟᱹᱧᱟ᱾ ᱦᱮᱸ, ᱩᱱᱤ ᱦᱚᱸᱭ ᱢᱮᱱᱟ ᱴᱷᱤᱠ ᱜᱮ, ᱴᱷᱤᱠ ᱜᱮᱭᱟ, ᱛᱚᱵᱮ ᱢᱟ ᱡᱮᱛᱮ ᱯᱟᱨᱴᱤ ᱯᱮ ᱢᱮᱱᱮᱫ ᱠᱷᱟᱱ ᱵᱚ ᱵᱮᱱᱟᱣ ᱠᱟᱠᱚᱣᱟ᱾ ᱟᱫᱚ ᱩᱱ ᱡᱚᱦᱚᱜ ᱟᱛᱳ ᱨᱤᱱ ᱦᱚᱲᱟᱜ ᱱᱚᱣᱟ ᱠᱟᱛᱷᱟ ᱡᱮ ᱱᱩᱠᱩ ᱢᱟ ᱡᱟᱦᱮᱨ ᱵᱟᱠᱚ ᱥᱮᱱᱚᱜᱼᱟ, ᱟᱨ ᱦᱟᱺᱰᱤ ᱵᱟᱠᱚ ᱧᱩᱭᱟ, ᱟᱨᱦᱚᱸ ᱰᱟᱝᱨᱟ ᱡᱤᱞ ᱵᱟᱠᱚ ᱡᱚᱢᱟ, ᱱᱚᱣᱟ ᱠᱟᱛᱷᱟ ᱛᱷᱚᱲᱤ ᱵᱤᱪᱟᱹᱨᱚᱜᱼᱟ᱾ ᱟᱫᱚ ᱱᱚᱣᱟ ᱠᱚ ᱞᱟᱹᱭᱟᱫ ᱠᱚ ᱠᱷᱟᱱ ᱦᱚᱞᱟᱱᱟᱜ ᱢᱤᱴᱤᱝ ᱨᱮ ᱩᱱᱠᱩ ᱦᱚᱲ ᱠᱚ ᱯᱟᱹᱛᱭᱟᱹᱣ ᱮᱱᱟ, ᱵᱟᱝᱜᱮ, ᱵᱟᱝᱜᱮ, ᱱᱚᱣᱟ ᱯᱷᱟᱭᱥᱞᱟ ᱢᱟ ᱯᱟᱨᱞᱤᱭᱟᱢᱮᱱᱴ ᱟᱨ ᱨᱟᱥᱴᱨᱚᱯᱚᱛᱤ ᱜᱮ ᱦᱩᱭᱟᱭ, ᱟᱨ ᱡᱮᱛᱮ ᱯᱟᱨᱴᱤ ᱜᱮ ᱚᱞ ᱠᱟᱛᱮ ᱠᱚ ᱮᱢ ᱠᱷᱟᱱ ᱯᱟᱨᱞᱤᱭᱟᱢᱮᱱᱴ ᱦᱚᱸᱭ ᱪᱮᱠᱟᱭᱟ ᱪᱮ ᱨᱟᱥᱴᱨᱚᱯᱚᱛᱤ ᱦᱚᱸᱭ ᱪᱮᱠᱟᱭᱟ? ᱟᱹᱫᱤᱵᱟᱹᱥᱤ ᱢᱮᱱᱟᱜ ᱟᱠᱟᱫ ᱠᱚᱣᱟ᱾ ᱟᱫᱚ ᱱᱚᱝᱠᱟ ᱟᱹᱛᱩ ᱟᱹᱛᱩ ᱨᱮ ᱦᱚᱲ ᱵᱟᱵᱚ ᱵᱩᱡᱷᱟᱹᱣᱮᱫ ᱠᱚᱣᱟ᱾ ᱟᱨ ᱵᱟᱵᱚ ᱵᱩᱡᱷᱟᱹᱣ ᱠᱚ ᱠᱷᱟᱱ ᱟᱹᱛᱩ ᱨᱮᱱ ᱦᱚᱲ ᱫᱚ ᱱᱚᱣᱟ ᱜᱮᱠᱚ ᱪᱮᱫ ᱟᱠᱟᱫ ᱠᱚᱣᱟ ᱡᱮᱛᱮ ᱯᱟᱨᱴᱤ ᱨᱮᱱ, ᱱᱩᱠᱩ ᱫᱚ ᱵᱟᱠᱚ ᱵᱮᱱᱟᱜᱼᱟ, ᱡᱟᱦᱮᱨ ᱵᱟᱠᱚ ᱵᱚᱸᱜᱟᱜ ᱠᱟᱱᱛᱮ, ᱦᱟᱺᱰᱤ ᱵᱟᱠᱚ ᱧᱩᱭᱮᱫ ᱛᱮ᱾ ᱞᱮᱠᱤᱱ ᱯᱟᱨᱴᱤ ᱣᱟᱞᱟ ᱫᱚ ᱚᱱᱟ ᱢᱮᱱᱛᱮ ᱵᱟᱠᱚ ᱢᱮᱱᱮᱜᱼᱟ, ᱵᱟᱠᱷᱟᱱ ᱱᱚᱝᱠᱟ ᱩᱞᱴᱟᱹ ᱠᱚ ᱵᱩᱡᱷᱟᱹᱣ ᱠᱚ ᱠᱟᱱᱟ, ᱠᱟᱨᱚᱱ ᱟᱠᱚ ᱜᱮ ᱚᱞ ᱠᱟᱛᱮ ᱠᱚ ᱮᱢ ᱟᱠᱟᱫᱼᱟ ᱛᱚ᱾ ᱟᱨ ᱱᱚᱣᱟ ᱥᱟᱹᱨᱤ ᱠᱟᱛᱷᱟ, ᱡᱟᱦᱟᱸ ᱜᱚᱱᱮᱥ ᱪᱚᱱᱫᱨᱚ ᱢᱩᱨᱢᱩ, ᱛᱤᱞᱠᱟᱹ ᱢᱩᱨᱢᱩ ᱟᱨ ᱱᱩᱠᱩ ᱱᱮᱛᱟ ᱠᱚᱠᱚ ᱞᱟᱹᱭᱟᱫ ᱠᱚᱣᱟ ᱦᱚᱞᱟ ᱟᱹᱛᱩ ᱨᱮ, ᱚᱱᱟ ᱠᱚ ᱟᱸᱡᱚᱢ ᱠᱮᱫ ᱛᱮ ᱠᱚ ᱢᱩᱥᱠᱤᱞ ᱮᱱᱟ ᱟᱹᱛᱩ ᱨᱮᱱ᱾ ᱛᱚᱵᱮ ᱢᱟᱠᱚ ᱜᱚᱡ ᱠᱮᱫ ᱵᱚᱱ ᱫᱚ᱾ ᱟᱫᱚ ᱚᱱᱟ ᱢᱮᱱᱛᱮ ᱫᱮᱞᱟ ᱵᱚᱱ ᱞᱟᱜᱮ ᱡᱩᱢᱤᱫᱚᱜ ᱯᱮ, ᱟᱵᱚ ᱵᱤᱨᱳᱫᱷ ᱨᱮ ᱥᱟᱯᱲᱟᱜ ᱦᱩᱭᱩᱜᱼᱟ᱾ ᱟᱨᱦᱚᱸ ᱠᱚ ᱞᱟᱹᱭ ᱡᱩᱴᱤᱡᱟᱫ ᱠᱚᱣᱟ ᱠᱩᱲᱵᱤ ᱠᱚ, 20 ᱥᱤᱛᱚᱢᱵᱚᱨ ᱠᱷᱚᱡ ᱯᱮᱭᱟ ᱨᱟᱡᱽ ᱨᱮ ᱵᱷᱟᱨᱤ ᱨᱮᱞ ᱨᱚᱠᱚ ᱞᱟᱹᱜᱤᱫ ᱠᱚ ᱜᱷᱳᱥᱱᱟ ᱠᱮᱜᱼᱟ᱾ ᱛᱚ ᱢᱟ, ᱟᱵᱚᱣᱟᱜ ᱠᱟᱹᱢᱤ ᱢᱟᱨᱟᱝ ᱠᱟᱹᱢᱤ ᱠᱟᱱᱟ᱾ ᱵᱤᱥᱥᱚ ᱟᱹᱫᱤᱵᱟᱹᱥᱤ ᱫᱤᱵᱚᱥ ᱞᱟᱹᱜᱤᱫ ᱛᱮᱫᱚ ᱟᱵᱚ ᱢᱟᱨᱟᱝ ᱥᱚᱵᱷᱟ ᱠᱚ ᱵᱚᱫᱚᱞ ᱱᱤᱛ ᱫᱚ ᱟᱹᱛᱩ ᱨᱮᱵᱚ ᱡᱟᱜᱣᱟᱨ ᱠᱚᱣᱟ ᱦᱚᱲ᱾ ᱟᱹᱛᱩ ᱨᱮᱱ ᱦᱚᱸᱠᱚ ᱵᱟᱰᱟᱭ ᱢᱟ ᱵᱤᱥᱥᱚ ᱟᱹᱫᱤᱵᱟᱹᱥᱤ ᱫᱤᱵᱚᱥ ᱫᱚ ᱪᱮᱫ ᱠᱟᱱᱟ, ᱟᱹᱫᱤᱵᱟᱹᱥᱤ ᱪᱮᱫ ᱠᱚᱠᱚ ᱨᱮᱡ ᱵᱚᱱ ᱠᱟᱱᱟ, ᱜᱚᱡ ᱵᱚᱱ ᱠᱟᱱᱟ, ᱯᱚᱥᱲᱟᱭᱮᱫ ᱠᱚᱣᱟ᱾ ᱟᱫᱚ ᱪᱮᱫ ᱞᱮᱠᱟᱛᱮ ᱵᱚ ᱡᱩᱢᱤᱫᱚᱜᱼᱟ, ᱪᱮᱫ ᱞᱟᱹᱜᱤᱫ ᱵᱚ ᱡᱩᱢᱤᱫᱚᱜᱼᱟ, ᱟᱨ ᱡᱩᱢᱤᱫᱚᱜ ᱞᱟᱹᱜᱤᱫ ᱥᱚᱢᱟᱡᱽ ᱥᱩᱫᱷᱟᱹᱨ ᱪᱮᱫᱟᱜ ᱵᱟᱭ ᱞᱟᱹᱠᱛᱤᱜᱼᱟ ᱪᱮ ᱞᱟᱹᱠᱛᱤᱜᱼᱟ? ᱵᱩᱞ ᱢᱟᱛᱟᱞ ᱦᱚᱲ ᱫᱚ ᱛᱤᱥ ᱦᱚᱸ ᱵᱟᱠᱚ ᱡᱩᱢᱤᱫᱚᱜᱼᱟ᱾ ᱟᱫᱚ ᱱᱚᱣᱟ ᱠᱟᱛᱷᱟ ᱠᱚᱜᱮ ᱟᱵᱚ ᱥᱟᱸᱜᱮ ᱟᱹᱛᱩ ᱨᱮᱭᱟᱜ ᱡᱤᱢᱟᱹ ᱵᱚ ᱦᱟᱛᱟᱣ ᱞᱮᱠᱷᱟᱱ ᱦᱩᱱᱟᱹᱝ ᱢᱤᱢᱤᱫᱴᱟᱝ ᱦᱚᱲ ᱟᱯᱱᱟ ᱟᱯᱱᱤ ᱟᱹᱛᱩ ᱨᱮ ᱵᱤᱥᱥᱚ ᱟᱹᱫᱤᱵᱟᱹᱥᱤ ᱫᱤᱵᱚᱥ ᱵᱚ ᱯᱟᱞᱚᱱ ᱦᱚᱪᱚ ᱠᱚᱣᱟ, ᱥᱚᱯᱚᱛ ᱦᱚᱪᱚ ᱠᱚᱣᱟ᱾ ᱟᱨ ᱱᱚᱣᱟ ᱠᱟᱛᱷᱟ ᱟᱸᱡᱚᱢ ᱠᱟᱛᱮ ᱱᱤᱥᱪᱚᱭ ᱟᱹᱛᱩ ᱨᱤᱱ ᱡᱮᱛᱮ ᱦᱚᱲ ᱫᱚ ᱵᱟᱝ ᱨᱮᱦᱚᱸ ᱟᱹᱰᱤ ᱜᱟᱱ ᱦᱚᱲ ᱫᱚᱵᱚ ᱪᱚᱢᱚᱛᱠᱨᱤᱛ ᱫᱟᱲᱮᱭᱟᱠᱚᱣᱟ᱾ ᱛᱚ ᱢᱟ, ᱱᱚᱣᱟ ᱠᱟᱹᱢᱤ ᱠᱚᱜᱮ ᱛᱟᱵᱚ ᱵᱤᱪᱟᱹᱨ ᱯᱮ, ᱠᱟᱹᱢᱤ ᱯᱮ᱾ ᱟᱨ ᱤᱧ ᱟᱨ ᱢᱮᱰᱟᱢ ᱫᱚ ᱥᱤᱧ ᱧᱤᱫᱟᱹ ᱱᱚᱣᱟ ᱠᱟᱹᱢᱤ ᱨᱮ ᱢᱮᱱᱟᱜ ᱞᱤᱧᱟ, ᱛᱟᱦᱮᱱ ᱜᱮᱭᱟᱞᱤᱧ᱾ ᱠᱟᱨᱚᱱ ᱟᱹᱞᱤᱧᱟᱜ ᱯᱟᱠᱠᱟ ᱯᱟᱹᱛᱭᱟᱹᱣ ᱢᱮᱱᱟᱜᱼᱟ, ᱟᱵᱚ ᱵᱚ ᱡᱤᱛᱠᱟᱹᱨᱚᱜ ᱜᱮᱭᱟ᱾ ᱞᱮᱠᱤᱱ ᱟᱯᱮ ᱡᱮᱛᱮ ᱦᱚᱲ ᱥᱟᱸᱜᱮ ᱵᱟᱯᱮ ᱜᱚᱲᱚᱜ ᱠᱟᱱᱟ᱾ ᱟᱯᱮ ᱜᱚᱲᱚᱜ ᱯᱮ, ᱢᱤᱫ ᱦᱚᱲ ᱢᱤᱫ ᱟᱹᱛᱩ, ᱢᱤᱫᱴᱟᱝ ᱥᱮᱸᱜᱮᱞ ᱱᱮᱛᱟ ᱢᱤᱫᱴᱟᱝ ᱟᱹᱛᱩᱭ ᱥᱮᱸᱜᱮᱞᱟ᱾ ᱱᱚᱜᱼᱚ ᱱᱚᱣᱟ ᱯᱷᱚᱨᱢᱩᱞᱟ ᱱᱤᱛᱚᱜ ᱵᱚ ᱵᱟᱛᱟᱣ ᱠᱟᱹᱢᱤ ᱜᱟᱱᱚᱜ᱾ ᱡᱚᱦᱟᱨ᱾